ᱡᱚᱦᱟᱨ ᱜᱮ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ᱾ ᱟᱥᱟ ᱠᱚᱨᱤ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ, ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱫᱚ ᱱᱟᱢᱟᱞ ᱫᱤᱥᱚᱢ, ᱫᱤᱥᱚᱢ ᱯᱟᱛᱟ ᱧᱮᱞᱤᱧ ᱦᱮᱡ ᱠᱟᱱᱟ᱾ ᱛᱚ ᱫᱤᱥᱚᱢ ᱯᱟᱛᱟ ᱨᱮᱱᱟᱜ ᱵᱞᱚᱜ ᱤᱧ ᱩᱫᱩᱜ ᱟᱯᱮᱭᱟ᱾ ᱛᱚ ᱜᱟᱛᱮ ᱠᱚ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ, ᱟᱞᱚ ᱵᱚᱱ ᱥᱠᱤᱯ ᱢᱟ᱾ ᱪᱚᱞᱚ ᱛᱟᱦᱚᱞᱮᱧ ᱩᱫᱩᱜ ᱟᱯᱮ ᱠᱟᱱᱟ, ᱢᱟ ᱮᱱᱠᱷᱟᱱ ᱧᱮᱞ ᱛᱟᱵᱚᱱ ᱯᱮ᱾ ᱛᱚ ᱜᱟᱛᱮ ᱠᱚ, ᱯᱟᱛᱟ ᱴᱟᱺᱰᱤ ᱨᱮᱱᱟᱜ ᱪᱮᱫ ᱫᱚᱠᱟᱱ ᱠᱚ ᱥᱮ ᱪᱮᱫ ᱠᱚ ᱢᱮᱱᱟᱜᱼᱟ, ᱚᱱᱟ ᱠᱚᱧ ᱩᱫᱩᱜ ᱟᱯᱮ ᱠᱟᱱᱟ᱾ ᱛᱚ ᱜᱟᱛᱮ ᱠᱚ, ᱧᱮᱞ ᱛᱟᱵᱚᱱ ᱯᱮ᱾ ᱛᱚ ᱜᱟᱛᱮ ᱠᱚ, ᱦᱚᱸᱜᱼᱚᱭ ᱠᱚᱯᱮ ᱧᱮᱞ ᱫᱟᱯᱮ ᱡᱩᱭᱮᱞᱟᱨᱤ ᱫᱚᱠᱟᱱ ᱠᱚ, ᱟᱨ ᱟᱹᱰᱤ ᱠᱤᱪᱷᱩ ᱥᱟᱢᱟᱱ ᱠᱚᱦᱚᱸ ᱢᱮᱱᱟᱜᱼᱟ, ᱠᱷᱮᱞᱱᱟ ᱠᱚ ᱜᱤᱫᱽᱨᱟᱹ ᱠᱚᱣᱟᱜ, ᱟᱨ ᱟᱹᱰᱤ ᱠᱤᱪᱷᱩ ᱡᱤᱱᱤᱥ ᱠᱚᱦᱚᱸ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ᱾ ᱛᱚ ᱜᱟᱛᱮ ᱠᱚ, ᱟᱨᱚᱧ ᱩᱫᱩᱜ ᱟᱯᱮ ᱠᱟᱱᱟ ᱱᱟᱛᱮ᱾ ᱱᱚᱜᱼᱚᱭ ᱫᱚᱠᱟᱱ ᱠᱚᱯᱮ ᱧᱮᱞ ᱫᱟᱯᱮ᱾ ᱛᱚ ᱜᱟᱛᱮ ᱠᱚ, ᱱᱚᱣᱟ ᱫᱚ ᱱᱟᱢᱟᱞ ᱫᱤᱥᱚᱢ ᱤᱧ ᱦᱮᱡ ᱠᱟᱱᱟ, ᱱᱟᱢᱟᱞ ᱫᱤᱥᱚᱢ ᱯᱟᱛᱟ ᱨᱮᱱᱟᱜ ᱵᱞᱚᱜ ᱠᱟᱱᱟ ᱱᱚᱣᱟ ᱫᱚ᱾ ᱱᱚᱜᱼᱚᱭ ᱫᱚᱠᱟᱱ ᱠᱚᱯᱮ ᱧᱮᱞ ᱫᱟᱲᱮᱭᱟᱜ ᱠᱟᱱᱟ, ᱟᱨᱚᱧ ᱩᱫᱩᱜ ᱟᱯᱮ ᱠᱟᱱᱟ ᱱᱟᱛᱮ, ᱧᱮᱞ ᱛᱟᱵᱚᱱ ᱯᱮ᱾ ᱤᱱᱟᱹ ᱠᱚᱯᱮ ᱧᱮᱞ ᱫᱟᱲᱮᱭᱟᱜ ᱠᱟᱱᱟ ᱫᱚᱠᱟᱱ ᱠᱚ᱾ ᱱᱚᱸᱰᱮ ᱠᱚᱫᱚ ᱜᱤᱫᱽᱨᱟᱹ ᱠᱚᱣᱟᱜ ᱠᱷᱮᱞᱱᱟ ᱠᱚ ᱢᱮᱱᱟᱜᱼᱟ, ᱜᱟᱹᱰᱤ ᱠᱚ, ᱟᱨ ᱱᱚᱸᱰᱮ ᱫᱚ ᱯᱩᱛᱩᱞ ᱠᱚ ᱢᱮᱱᱟᱜ ᱠᱚᱣᱟ᱾ ᱱᱚᱣᱟ ᱫᱷᱟᱨᱮ ᱯᱩᱛᱩᱞ ᱨᱮᱱᱟᱜ ᱥᱴᱚᱞ ᱠᱟᱱᱟ ᱱᱚᱣᱟ ᱫᱚ, ᱧᱮᱞ ᱧᱟᱢ ᱫᱟᱲᱮᱭᱟᱜ ᱠᱟᱱᱟ ᱯᱮ᱾ ᱟᱨ ᱱᱚᱸᱰᱮ ᱫᱚ ᱡᱩᱭᱮᱞᱟᱨᱤ ᱢᱟᱞᱟ ᱠᱚ ᱢᱮᱱᱟᱜᱼᱟ, ᱦᱚᱨᱮᱠ ᱢᱟᱞ᱾ ᱱᱚᱸᱰᱮ 35 ᱴᱟᱠᱟ ᱛᱮᱠᱚ, ᱱᱚᱸᱰᱮ ᱫᱚ 35 ᱴᱟᱠᱟ ᱠᱟᱛᱮ ᱢᱮᱱᱟᱜᱼᱟ, 35 ᱴᱟᱠᱟ᱾ ᱦᱚᱨᱮᱠ ᱢᱟᱞ 35 ᱴᱟᱠᱟ, ᱡᱚᱛᱚ ᱠᱚ 35 ᱴᱟᱠᱟ ᱠᱟᱱᱟ᱾ ᱢᱟᱞᱟ ᱠᱚ ᱟᱹᱰᱤ ᱠᱤᱪᱷᱩ ᱡᱤᱱᱤᱥ ᱢᱮᱱᱟᱜᱼᱟ ᱱᱚᱸᱰᱮ ᱠᱚ, ᱧᱮᱞ ᱫᱟᱲᱮᱭᱟᱜ ᱠᱟᱱᱟ ᱯᱮ ᱱᱚᱛᱮ᱾ ᱛᱚ ᱜᱟᱛᱮ ᱠᱚ, ᱱᱤᱛᱚᱜ ᱫᱚ ᱟᱭᱤᱥᱠᱨᱤᱢ ᱢᱟᱹᱨ ᱦᱩᱭᱩᱜ ᱠᱟᱱᱟ᱾ ᱛᱚ ᱟᱭᱤᱥᱠᱨᱤᱢ, ᱳ ᱠᱟᱠᱟ, ᱫᱟᱣ ᱛᱚ 25 ᱴᱟᱠᱟ, ᱫᱟᱣ 25 ᱴᱟᱠᱟ ᱢᱤᱫᱴᱟᱝ ᱟᱭᱤᱥᱠᱨᱤᱢ᱾ ᱛᱚ ᱜᱟᱛᱮ ᱠᱚ, ᱟᱭᱤᱥᱠᱨᱤᱢ ᱦᱟᱛᱟᱣ ᱦᱩᱭᱩᱜ ᱠᱟᱱᱟ᱾ ᱛᱚ ᱡᱚᱢ ᱵᱩᱡᱷᱟᱹᱣ ᱠᱟᱱᱟ, ᱛᱚ ᱚᱱᱟᱛᱮ ᱦᱟᱛᱟᱣ বাড়িও চলে যান, চলে যান, পরবর্তী সময় আপনারা টিকিট মিলিয়ে নিতে পারবেন। ᱛᱚ ᱟᱭᱤᱥᱠᱨᱤᱢ ᱢᱟᱹᱨ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ᱾ 20 টাকায় বাইক। ᱧᱮᱞ ᱠᱟᱱᱟ᱾ ᱟᱹᱰᱤ ᱴᱮᱥᱴᱤ ᱜᱮ ᱵᱩᱡᱩᱜ ᱠᱟᱱᱟ᱾ ᱛᱚ ᱜᱟᱛᱮ ᱠᱚ, ᱧᱮᱞ ᱛᱟᱵᱚᱱ ᱯᱮ, ᱟᱨᱦᱚᱸᱧ ᱩᱫᱩᱜ ᱟᱹᱜᱩ ᱟᱯᱮᱭᱟ᱾ মেলা হচ্ছে বর্ধমান জেলা খণ্ডঘোষ থানা খুদকুড়ি গ্রাম। এইখানে আমরা আজ বিগত 14-15 বছর আসছি। আমাদের কাজ হচ্ছে বোট, যে জলে পুকুরে বোট চলে, সেই বোটওয়ালা আমরা। বোট নিয়ে এসেছি এই গাজনে। আগে গাজন ভালো হতো, এখন একটু লোক কুটুম লকডাউনের টাকা পয়সার কারণে একটু সব আর্থিক অবস্থা খারাপ, তো সেই জন্যে গাজনে লোক ফোক আর হচ্ছে না। হ্যাঁ, এই 200-300 বছর আগেকার গাজন, এইসব গাজন বাবা। হ্যাঁ, হ্যাঁ। তো দাদা, এখন মানে লোকজন কেমন? লোকজন ফলের দিন গতকাল লোক ভালোই হয়েছে। আজকে লোকটা একটু কম আছে, তবে আসবে, বাড়ির কাজকর্ম সব করছে, তারপর লোক হাজির হবে। এখানে 3 দিন যাত্রা হলো। তো দাদা, আজকে তো শোনা যাচ্ছে সান্তালি প্রোগ্রাম হবে, নাচ গান হবে, সাংস্কৃতিক নাচ গান সান্তালি। ওইটা আমার এখনো জানি না কো, তবে শুনতে পাচ্ছি হবে। হ্যাঁ, হবে। তো হলে তো খুব ভালো হবে। হ্যাঁ। হ্যাঁ, একটা গান, আদিবাসী গান, খুব ভালো জিনিস তো এসব গান। তো দাদা, বলছি যে এখানে মেলা কতদিন হলো এখন? মেলাটা আজ পর্যন্ত 4 দিন হচ্ছে। এটা বৈশাখের 2 তারিখ পর্যন্ত হয়, কিন্তু এরপর লোকজন তো আসছে না। এবার একে একে কালকের দিনটা মেলাটা হবে, কালকের দিনটা মেলাটা করে তারপর দিন থেকে আস্তে আস্তে সব বাড়ি যাবে। তো বলছি যে যাত্রা টিম কটা এসেছিল? যাত্রা 3 দিনে তিনটে দল এসেছিল। হ্যাঁ। বলছি কোথাকার? একটা আমি শুনেছি যে যেটা গতকাল হয়ে গেল, ওইটা হচ্ছে তোমার কলকাতা থেকে এসেছিল, চিতপুর থেকে। ওই যাত্রাটার নাম হচ্ছে আমি শিব ঠাকুরের বউ। কলকাতা থেকে? হ্যাঁ, কলকাতার দল, কলকাতার দল যাত্রা হলো। তিনটে দলই কলকাতা ছিল? হ্যাঁ, তিনটে দলই কলকাতা ছিল। ঠিক আছে, সবাই ভালো থাকবেন। হ্যাঁ। ঠিক আছে। তো দাদা, বলছি যে এই বছরের মেলাটা কেমন লাগছে? এবছর মেলাটা খুব ভালোই লাগছে, খুদকুড়ি মেলা। গত 2 বছর একটু বন্ধ হয়ে গেছিলো লকডাউনের কারণে। কোভিডের কারণে, এখন খুব ভালোই হচ্ছে মেলাটা। তো বলছি যে তোমাদের এই মেলাতে কুটুমজন কিরম এসেছে বাড়িতে? মেলাটা কুটুমজন প্রচুর, বাড়িতে সবারই ভর্তি, প্রচুর কুটুমজন, খুব নাম করা গাজন এখানে, খুব ভালো গাজন, খুব নাম করা গাজন এখানকার, 400-500 বছর আগেকার গাজন। ᱛᱚ ᱜᱟᱛᱮ ᱠᱚ, ᱱᱚᱰᱮ ᱯᱮᱲᱟ ᱵᱤᱴᱤ ᱫᱚᱠᱚ ᱧᱟᱢ ᱠᱟᱜ, ᱠᱟᱹᱴᱤᱡ ᱤᱧ ᱠᱩᱞᱤ ᱧᱚᱜ ᱠᱚᱣᱟ ᱚᱠᱟ ᱠᱷᱚᱱ ᱠᱚ ᱦᱮᱡ ᱠᱟᱱᱟ᱾ ᱛᱚ ᱯᱮᱲᱟ ᱵᱤᱴᱤ, ᱟᱯᱮ ᱫᱚ ᱚᱠᱟ ᱠᱷᱚᱱ ᱯᱮ ᱦᱮᱡ ᱠᱟᱱᱟ? ᱦᱮᱸ? ᱟᱯᱮ ᱚᱠᱟ ᱠᱷᱚᱱ ᱯᱮ ᱦᱮᱡ ᱠᱟᱱ ᱛᱮ? ᱥᱟᱠᱟᱨᱤ ᱠᱷᱚᱱᱟᱜ᱾ ᱥᱟᱠᱟᱨᱤ ᱠᱷᱚᱱᱟᱜ? ᱛᱚ ᱯᱮᱲᱟ ᱵᱤᱴᱤ, ᱟᱯᱮ ᱱᱚᱰᱮ ᱯᱟᱛᱟ ᱮᱱᱮᱡ ᱦᱩᱭᱩᱜᱼᱟ ᱪᱮ? ᱦᱮᱸ, ᱯᱟᱛᱟ ᱮᱱᱮᱡ ᱜᱮᱞᱮ ᱦᱮᱡ ᱠᱟᱱᱟ᱾ ᱯᱟᱛᱟ ᱯᱮ ᱮᱱᱮᱡ ᱜᱮᱭᱟ ᱛᱚ? ᱦᱮᱸ᱾ ᱟᱯᱮ ᱱᱚᱰᱮ ᱪᱮᱫ ᱞᱮᱠᱟ ᱯᱟᱛᱟ ᱮᱱᱮᱡ ᱠᱚ ᱦᱩᱭᱩᱜᱼᱟ? ᱥᱟᱱᱛᱟᱞᱤ ᱥᱟᱝᱥᱠᱨᱤᱛᱤᱠ ᱮᱱᱮᱡ᱾ ᱮᱵᱟᱨ ᱟᱞᱮ ᱫᱚ ᱯᱨᱚᱛᱷᱚᱢ ᱵᱟᱨ ᱞᱮ ᱦᱮᱡ ᱠᱟᱱᱟ, ᱚᱱᱟ ᱠᱚᱫᱚ ᱵᱟᱞᱮ ᱵᱟᱰᱟᱭᱟ ᱴᱷᱤᱠ ᱜᱮ᱾ ᱮᱵᱟᱨ ᱯᱨᱚᱛᱷᱚᱢ ᱵᱟᱨ ᱞᱮ ᱦᱮᱡ ᱠᱟᱱᱟ᱾ ᱯᱨᱚᱛᱷᱚᱢ ᱜᱮᱯᱮ ᱦᱮᱡ ᱠᱟᱱᱟ? ᱟᱨ ᱚᱲᱟᱜ ᱫᱚ ᱛᱟᱦᱞᱮ ᱥᱟᱠᱟᱨ ᱨᱮᱜᱮ ᱵᱟᱝ? ᱦᱮᱸ᱾ ᱛᱚ ᱱᱚᱰᱮᱱᱟᱜ ᱥᱟᱠᱟᱨ ᱨᱮ ᱵᱟᱝ? ᱦᱮᱸ᱾ ᱛᱟᱦᱞᱮ ᱟᱯᱮ ᱯᱟᱛᱟ ᱯᱮ ᱮᱱᱮᱡ ᱜᱮᱭᱟ ᱛᱚ? ᱦᱮᱸ? ᱯᱟᱛᱟ ᱯᱮ ᱮᱱᱮᱡ ᱜᱮᱭᱟ ᱛᱚ? ᱯᱟᱛᱟ ᱮᱱᱮᱡ ᱫᱚ ᱵᱟᱞᱮ ᱵᱟᱰᱟᱭᱟ, ᱮᱵᱟᱨ ᱥᱮᱬᱟᱭᱟᱞᱮ᱾ ᱥᱮᱬᱟ ᱜᱮᱞᱮ ᱦᱮᱡ ᱠᱟᱱᱟ᱾ ᱚ, ᱥᱮᱬᱟ ᱜᱮᱯᱮ ᱦᱮᱡ ᱠᱟᱱᱟ᱾ ᱛᱟᱦᱞᱮ ᱯᱮᱲᱟ ᱵᱤᱴᱤ, ᱟᱵᱤᱱᱟᱜ ᱧᱩᱛᱩᱢ ᱫᱚ? ᱯᱟᱭᱮᱞ ᱢᱩᱨᱢᱩ᱾ ᱦᱮᱸ, ᱪᱮᱫ? ᱯᱟᱭᱮᱞ ᱴᱩᱰᱩ᱾ ᱯᱟᱭᱮᱞ ᱴᱩᱰᱩ᱾ ᱟᱨ ᱵᱤᱴᱤ ᱟᱢᱟᱜ? ᱯᱨᱚᱢᱤᱞᱟ ᱢᱩᱨᱢᱩ᱾ ᱛᱚ ᱜᱟᱛᱮ ᱠᱚ, ᱩᱱᱠᱩ ᱯᱮᱲᱟ ᱵᱤᱴᱤ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱟᱛᱟ ᱮᱱᱮᱡ ᱱᱤᱛᱚᱜ ᱠᱚ ᱵᱚᱞᱚᱜ ᱠᱟᱱᱟ ᱠᱚ ᱟᱠᱷᱲᱟ ᱥᱮᱱ᱾ ᱱᱩᱠᱩ ᱯᱮ ᱧᱮᱞ ᱫᱟᱲᱮᱭᱟᱜ ᱠᱟᱱᱟ᱾ ᱛᱚ ᱜᱟᱛᱮ ᱠᱚ, ᱱᱩᱠᱩ ᱫᱚ ᱟᱞᱮ ᱟᱹᱛᱩ ᱨᱮᱱ ᱠᱟᱱ ᱜᱮᱭᱟ ᱠᱚ᱾ ᱛᱚ ᱱᱚᱛᱮ ᱱᱟᱢᱟᱞ ᱫᱤᱥᱚᱢ ᱦᱮᱡ ᱠᱟᱛᱮ ᱱᱚᱰᱮ ᱯᱟᱛᱟ ᱮᱱᱮᱡ ᱠᱚ ᱥᱟᱦᱟᱡᱽᱡᱚ ᱠᱟᱫᱟ᱾ ᱧᱮᱞ ᱫᱟᱲᱮᱭᱟᱜ ᱠᱟᱱᱟ ᱯᱮ᱾ ᱛᱚ ᱜᱟᱛᱮ ᱠᱚ, ᱟᱨᱚ ᱱᱟᱛᱮ ᱧᱚᱜ ᱫᱩᱲᱩᱵ ᱠᱟᱱᱟ ᱛᱟᱭᱱᱚᱢ ᱥᱮᱫ᱾ ᱱᱟᱪᱚᱱᱤᱭᱟᱹ ᱠᱚ ᱢᱮᱱᱟᱜ ᱠᱚᱣᱟ ᱛᱟᱭᱱᱚᱢ ᱥᱮᱫ᱾ ᱯᱮᱲᱟ ᱵᱤᱴᱤ ᱛᱟᱠᱚ ᱧᱟᱢ ᱟᱠᱟᱫ ᱠᱚᱣᱟ, ᱛᱟᱦᱚᱞᱮ ᱩᱱᱠᱩ ᱠᱟᱹᱴᱤᱡ ᱠᱩᱞᱤ ᱧᱚᱜ ᱠᱚᱣᱟ ᱚᱠᱟ ᱠᱷᱚᱱ ᱠᱚ ᱦᱮᱡ ᱟᱠᱟᱱᱟ ᱠᱚ᱾ ᱟᱪᱪᱷᱟ, ᱯᱮᱲᱟ ᱵᱤᱴᱤ, ᱟᱯᱮ ᱫᱚ ᱚᱠᱟ ᱠᱷᱚᱱ ᱯᱮ ᱦᱮᱡ ᱠᱟᱱ ᱛᱮ? ᱟᱞᱮ ᱫᱚ ᱱᱚᱰᱮ ᱜᱮ ᱚᱲᱟᱜ ᱛᱟᱞᱮ᱾ ᱚ, ᱱᱚᱰᱮ ᱜᱮ ᱚᱲᱟᱜ ᱛᱟᱯᱮ? ᱚᱠᱟᱨᱮ? ᱤᱭᱟᱹ, ᱯᱩᱵ ᱯᱟᱲᱟ ᱠᱚ ᱢᱮᱛᱟᱜᱼᱟ᱾ ᱚ᱾ ᱞᱟᱹᱭ ᱫᱟᱹᱧ, ᱨᱟᱹᱥᱠᱟᱹ ᱵᱟᱯᱮ ᱵᱩᱡᱽ ᱫᱟ, ᱯᱟᱛᱟ ᱵᱟᱯᱮ ᱮᱱᱮᱡ ᱠᱟᱱ ᱫᱚ? ᱮᱱᱮᱡ ᱟᱞᱮ ᱠᱷᱟᱡ ᱟᱜᱮ ᱱᱚᱣᱟ ᱠᱚᱨᱮ ᱞᱮ ᱫᱮᱡ ᱞᱮᱱ ᱜᱮ, ᱛᱟᱨᱯᱚᱨᱮ᱾ ᱚ, ᱟᱫᱚ ᱞᱟᱝᱜᱟ ᱛᱚᱞᱟ ᱨᱮᱯᱮ ᱫᱮᱡᱚᱜᱼᱟ, ᱛᱟᱨᱯᱚᱨᱮ ᱯᱮ ᱮᱱᱮᱡᱟ? ᱦᱮᱸ᱾ ᱮᱱᱮᱡ ᱟᱞᱮ ᱠᱷᱟᱡ ᱯᱚᱨᱮᱛᱮ᱾ ᱛᱚ ᱯᱮᱲᱟ ᱢᱟᱹᱭ, ᱱᱚᱰᱮ ᱯᱟᱛᱟ ᱮᱱᱮᱡ ᱧᱮᱞ ᱯᱮ ᱦᱮᱡ ᱠᱟᱱᱟ, ᱪᱮᱫ ᱞᱮᱠᱟ ᱯᱮ ᱵᱩᱡᱽ ᱫᱟ? ᱨᱟᱹᱥᱠᱟᱹ ᱜᱮᱛᱚ? ᱴᱷᱤᱠ ᱜᱮᱭᱟ, ᱛᱟᱦᱚᱞᱮ ᱱᱩᱠᱩ ᱯᱮᱲᱟ ᱢᱟᱹᱭ ᱯᱟᱦᱴᱟ ᱠᱚ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚ ᱜᱟᱛᱮ ᱠᱚ, ᱱᱤᱛᱚᱜ ᱫᱚ ᱯᱟᱛᱟ ᱮᱱᱮᱡ ᱤᱧ ᱩᱫᱩᱜ ᱟᱠᱚ ᱠᱟᱱᱟ, ᱛᱟᱦᱚᱞᱮ ᱧᱮᱞ ᱛᱟᱵᱚᱱ ᱯᱮ᱾ ᱦᱳᱭ, ᱛᱚ ᱜᱟᱛᱮ ᱠᱚ, ᱵᱮᱠ ᱠᱮᱢᱮᱨᱟ ᱛᱮᱧ ᱩᱫᱩᱜ ᱟᱠᱚ ᱠᱟᱱᱟ, ᱢᱟ ᱮᱱᱠᱷᱟᱱ ᱧᱮᱞ ᱛᱟᱵᱚᱱ ᱯᱮ᱾ ᱛᱚ ᱜᱚᱢᱠᱮ, ᱟᱵᱮᱱ ᱫᱚ ᱚᱠᱟ ᱠᱷᱚᱱ ᱵᱮᱱ, ᱱᱚᱰᱮ ᱨᱮᱱ ᱠᱟᱱᱟ? ᱟᱞᱮ ᱫᱚ ᱱᱚᱰᱮ ᱨᱮᱱ ᱠᱟᱱ ᱜᱮᱭᱟᱞᱤᱧ, ᱥᱟᱸᱜᱟᱨᱤ᱾ ᱥᱟᱸᱜᱟᱨᱤ᱾ ᱯᱟᱛᱟ ᱵᱟᱵᱮᱱ ᱮᱱᱮᱡ ᱠᱟᱱᱟ? ᱯᱟᱛᱟ ᱫᱚ ᱵᱟᱹᱞᱤᱧ ᱮᱱᱮᱡ ᱠᱟᱱᱟ, ᱱᱮ ᱦᱤᱞᱳᱜ ᱦᱮᱡ ᱠᱟᱱᱟ ᱛᱚ, ᱟᱫᱚ ᱜᱤᱫᱽᱨᱟᱹ ᱯᱤᱫᱽᱨᱟᱹ ᱛᱮᱞᱮ ᱦᱮᱡ ᱠᱟᱱ ᱛᱟᱦᱮᱸ, ᱟᱫᱚ ᱜᱤᱫᱽᱨᱟᱹ ᱠᱚᱠᱚ ᱦᱟᱱᱛᱮ ᱱᱟᱛᱮ ᱟᱨᱠᱤ ᱚᱱᱮ ᱳᱭ ᱜᱤᱫᱽᱨᱟᱹ ᱠᱚ ᱠᱷᱮᱞ ᱠᱷᱮᱞᱱᱟ ᱦᱟᱱᱟ ᱱᱚᱣᱟ ᱠᱚᱨᱮ ᱠᱚ ᱫᱮᱡᱚᱜ ᱠᱟᱱᱟ, ᱚᱱᱟ ᱛᱮᱫᱚ ᱩᱱᱠᱩ ᱨᱮ ᱠᱟᱹᱴᱤᱡ ᱵᱮᱥᱛᱚ ᱢᱮᱱᱟᱜ ᱞᱮᱭᱟ, ᱛᱚᱵᱮ ᱞᱮ ᱮᱱᱮᱡ ᱜᱮᱭᱟᱞᱮ᱾ ᱛᱚ ᱜᱚᱢᱠᱮ, ᱱᱚᱰᱮ ᱱᱟᱢᱟᱞ ᱫᱤᱥᱚᱢ ᱨᱮ ᱦᱮᱡ ᱠᱟᱛᱮ ᱢᱟᱱᱮ ᱥᱟᱱᱛᱟᱞᱤ ᱥᱟᱝᱥᱠᱨᱤᱛᱤ ᱮᱱᱮᱡ ᱥᱮᱨᱮᱧ ᱯᱮ ᱫᱚᱦᱚ ᱠᱟᱫᱟ ᱠᱚ, ᱛᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱛᱚ ᱚᱱᱟ ᱱᱤᱭᱮ, ᱚᱱᱟ ᱠᱚ ᱞᱟᱹᱭ ᱠᱟᱛᱮ ᱢᱤᱫ ᱵᱟᱨ ᱠᱟᱛᱷᱟ ᱞᱟᱹᱭ ᱟᱸᱡᱚᱢ ᱠᱚ᱾ ᱢᱟ ᱱᱚᱰᱮ ᱡᱟᱦᱟᱸ ᱛᱤᱱᱟᱹᱜ ᱟᱞᱮᱨᱮᱱ ᱯᱮᱲᱟ ᱠᱚ, ᱯᱮᱲᱟ ᱯᱟᱹᱲᱦᱟᱹ ᱠᱤ ᱠᱟᱠᱟ ᱛᱟᱠᱚ ᱡᱟᱦᱟᱸᱭ ᱠᱚᱠᱚ ᱦᱮᱡ ᱠᱟᱱ ᱨᱮᱦᱚᱸ, ᱡᱟ ᱜᱮ ᱯᱳᱭᱞᱳ ᱥᱮᱨᱢᱟ ᱠᱷᱚᱱ ᱯᱟᱛᱟ ᱮᱱᱮᱡ ᱞᱮ ᱮᱦᱚᱵ ᱠᱟᱫᱟ, ᱛᱚᱵᱮ ᱯᱟᱛᱟ ᱮᱱᱮᱡ ᱯᱳᱭᱞᱳ ᱠᱷᱚᱱ ᱜᱮ ᱯᱟᱛᱟ ᱮᱱᱮᱡ ᱫᱚ ᱵᱷᱟᱜᱮ ᱜᱮᱞᱮ ᱮᱱᱮᱡ ᱠᱟᱱᱟ ᱟᱨ ᱵᱷᱟᱜᱮ ᱜᱮᱞᱮ ᱨᱟᱹᱥᱠᱟᱹᱭᱮᱫᱟ᱾ ᱛᱟᱣ ᱢᱚᱴᱟᱢᱩᱴᱤ ᱠᱟᱹᱴᱤᱡ ᱪᱟᱵᱟ ᱥᱮᱫ ᱫᱚᱞᱮ ᱢᱚᱴᱟᱢᱩᱴᱤ ᱞᱮ ᱪᱟᱞᱟᱜ ᱜᱮᱭᱟ ᱚᱱᱟ ᱠᱚᱨᱮ ᱞᱮ ᱱᱟᱥᱮ ᱮᱱᱮᱡ ᱥᱮᱨᱮᱧ ᱫᱚ᱾ ᱛᱚ ᱜᱚᱢᱠᱮ, ᱮᱴᱟᱜ ᱠᱚᱨᱮ ᱫᱚ ᱧᱮᱞᱚᱜ ᱠᱟᱱᱟ ᱡᱮ ᱱᱟᱢᱟᱞ ᱫᱤᱥᱚᱢ ᱨᱮᱫᱚ ᱢᱟᱱᱮ ᱢᱟᱞᱚᱴ ᱪᱟᱵᱟᱜ ᱠᱟᱱᱟ, ᱢᱟᱱᱮ ᱮᱱᱮᱡ ᱥᱮᱨᱮᱧ ᱠᱚ ᱢᱟᱱᱮ ᱵᱟᱝ ᱠᱚ ᱫᱚᱦᱚᱭ ᱠᱚ, ᱢᱟᱱᱮ ᱚᱱᱟ ᱵᱟᱯᱞᱟ ᱵᱤᱦᱟᱹ ᱠᱚᱨᱮ ᱥᱮ ᱚᱱᱟ ᱮᱱᱮᱡ ᱥᱮᱨᱮᱧ ᱠᱚ ᱢᱟᱱᱮ ᱰᱤᱡᱮ ᱛᱮᱠᱚ ᱠᱚ ᱮᱱᱮᱡ ᱠᱟᱱᱟ, ᱛᱟᱦᱚᱞᱮ ᱚᱱᱟ? ᱦᱮᱸ, ᱦᱮᱸ, ᱟᱫᱚ ᱚᱱᱟ ᱵᱟᱯᱞᱟ ᱵᱤᱦᱟᱹ ᱠᱚᱨᱮ ᱟᱫᱚ ᱱᱚᱣᱟ ᱠᱚᱨᱮ ᱫᱚ ᱵᱟᱯᱞᱟ ᱵᱤᱦᱟᱹ ᱟᱫᱚ ᱱᱮᱛᱟᱨ ᱨᱮᱱ ᱠᱚᱲᱟ ᱜᱤᱫᱽᱨᱟᱹ ᱠᱚ ᱟᱫᱚ ᱫᱚ ᱡᱚᱛᱚ ᱮᱴᱟᱜ ᱥᱮᱫ ᱠᱚ ᱛᱟᱲᱟᱢᱮᱫ ᱛᱟᱵᱚᱱᱟ, ᱚᱱᱟ ᱦᱚᱛᱮᱡ ᱛᱮ ᱮᱱᱮᱡ ᱥᱮᱨᱮᱧ ᱠᱚᱠᱚ ᱦᱤᱲᱤᱧᱮᱫ ᱛᱟᱵᱚᱱᱟ᱾ ᱛᱚᱵᱩ ᱟᱞᱮ ᱫᱚ ᱮᱱᱮᱡ ᱥᱮᱨᱮᱧ ᱫᱚ ᱱᱚᱣᱟ ᱠᱚᱨᱮ ᱫᱚ ᱮᱱᱮᱡ ᱥᱮᱨᱮᱧ ᱫᱚᱞᱮ ᱠᱚᱨᱟᱣ ᱜᱮᱭᱟ, ᱡᱟᱦᱟᱱᱟᱜ ᱚᱥᱩᱵᱤᱫᱷᱟ ᱠᱚᱨᱮ ᱫᱚ ᱢᱮᱱ᱾ ᱛᱚ ᱜᱚᱢᱠᱮ, ᱱᱚᱰᱮ ᱟᱹᱰᱤ ᱨᱟᱹᱥᱠᱟᱹ ᱜᱮ ᱵᱩᱡᱩᱜ ᱠᱟᱱᱟ᱾ ᱦᱮᱸ, ᱨᱟᱹᱥᱠᱟᱹ ᱢᱟᱱᱮ ᱦᱩᱭᱩᱜ ᱠᱟᱱᱟ, ᱯᱳᱭᱞᱳ ᱥᱮᱨᱢᱟ ᱠᱷᱚᱱ ᱜᱮ ᱫᱚᱢᱮ ᱞᱮ ᱡᱚᱢᱚᱠ ᱠᱟᱜ ᱜᱮᱭᱟ᱾ ᱦᱮᱸ, ᱟᱨᱚ ᱡᱮᱱᱚ ᱱᱤᱝᱠᱟᱹ ᱜᱮ ᱛᱟᱦᱮᱱᱟ, ᱦᱩᱭᱩᱜ ᱛᱟᱞᱮ ᱢᱟ, ᱚᱱᱟ ᱜᱮᱞᱮ ᱟᱨᱚ ᱞᱮ ᱪᱟᱹᱭᱟ, ᱟᱨᱚ ᱦᱚᱲ ᱠᱚ ᱥᱟᱸᱜᱮᱜ ᱢᱟ᱾ ᱦᱮᱸ, ᱮᱱᱮᱡ ᱥᱮᱨᱮᱧ ᱵᱷᱟᱜᱮ ᱦᱩᱭᱩᱜ ᱛᱟᱞᱮ ᱢᱟ, ᱤᱱᱠᱟᱹ ᱜᱮᱞᱮ ᱟᱨᱚ ᱞᱮ ᱪᱟᱹᱭᱟ᱾ ᱛᱚ ᱟᱹᱰᱤ ᱟᱹᱰᱤ ᱥᱟᱨᱦᱟᱣ᱾ ᱛᱚ ᱡᱚᱦᱟᱨ ᱜᱮ ᱜᱟᱛᱮ ᱠᱚ, ᱛᱚ ᱱᱤᱛᱚᱜ ᱥᱴᱚᱞ ᱥᱮᱫ ᱦᱮᱡ ᱦᱩᱭ ᱠᱟᱱᱟ᱾ ᱛᱚ ᱥᱴᱚᱞ ᱧᱮᱞ ᱫᱟᱲᱮᱭᱟᱜ ᱠᱟᱱᱟ ᱜᱟᱛᱮ ᱠᱚ, ᱱᱚᱰᱮ ᱯᱮᱲᱟ ᱢᱟᱹᱭ ᱛᱟᱠᱚ ᱧᱟᱢ ᱠᱚᱣᱟ ᱠᱟᱛᱷᱟ, ᱩᱱᱠᱩ ᱜᱮ ᱠᱟᱹᱴᱤᱡ ᱤᱧ ᱠᱩᱞᱤ ᱧᱚᱜ ᱠᱚᱣᱟ, ᱛᱚ ᱚᱠᱟ ᱠᱷᱚᱱ ᱠᱚ ᱦᱮᱡ ᱠᱟᱱᱟ ᱠᱚ᱾ ᱟᱪᱪᱷᱟ, ᱯᱮᱲᱟ ᱦᱚᱲ, ᱟᱯᱮ ᱫᱚ ᱚᱠᱟ ᱠᱷᱚᱱ ᱯᱮ ᱦᱮᱡ ᱠᱟᱱᱟ? ᱟᱞᱮ ᱫᱚ ᱦᱩᱲᱤᱭᱟᱹ ᱠᱷᱚᱱᱟᱜ ᱞᱮ ᱦᱮᱡ ᱟᱠᱟᱱᱟ᱾ ᱦᱩᱲᱤᱭᱟᱹ? ᱦᱮᱸ᱾ ᱚᱱᱟ ᱫᱚ ᱚᱠᱟ ᱥᱮᱱ ᱠᱟᱱ ᱛᱮ? ᱚᱱᱛᱮ᱾ ᱚ᱾ ᱞᱟᱹᱭ ᱫᱟᱹᱧ, ᱱᱩᱱ ᱥᱟᱺᱜᱤᱧ ᱠᱷᱚᱱ ᱯᱮ ᱦᱮᱡ ᱠᱟᱱ ᱫᱚ? ᱥᱮ ᱱᱚᱰᱮ ᱫᱚ ᱚᱠᱟ ᱞᱮᱠᱟ, ᱯᱮᱲᱟ ᱚᱲᱟᱜ ᱞᱮᱠᱟ ᱥᱮ? ᱵᱟᱝ, ᱮᱢᱱᱤ ᱜᱮᱞᱮ ᱦᱮᱡ ᱟᱠᱟᱱᱟ᱾ ᱚ, ᱮᱢᱱᱤ ᱜᱮ? ᱟᱹᱛᱩ ᱠᱷᱚᱱ ᱜᱮ, ᱦᱮᱸ, ᱢᱮᱞᱟᱭᱮᱱ ᱞᱮ ᱦᱮᱡ ᱟᱠᱟᱱᱟ, ᱯᱟᱸᱪ ᱟᱹᱛᱩ ᱠᱟᱱᱟᱞᱮ᱾ ᱚ, ᱯᱟᱸᱪ ᱟᱹᱛᱩ? ᱦᱮᱸ᱾ ᱚ, ᱛᱚ ᱱᱚᱰᱮ ᱢᱮᱞᱟ ᱧᱮᱞ ᱯᱮ ᱦᱮᱡ ᱠᱟᱱᱟ, ᱪᱮᱫ ᱞᱮᱠᱟ ᱯᱮ ᱵᱩᱡᱷᱟᱹᱣ ᱮᱫᱟ? ᱢᱚᱡᱽ ᱜᱮᱞᱮ ᱵᱩᱡᱽ ᱮᱫᱟ᱾ ᱨᱟᱹᱥᱠᱟᱹ ᱜᱮ? ᱦᱮᱸ᱾ ᱨᱟᱹᱥᱠᱟᱹ ᱜᱮ, ᱟᱹᱰᱤ ᱫᱤᱱ ᱯᱚᱨ ᱢᱮᱞᱟ ᱦᱩᱭᱩᱜ ᱠᱟᱱᱟ᱾ ᱦᱮᱸ, ᱟᱹᱰᱤ ᱫᱤᱱ ᱯᱚᱨ ᱜᱮ ᱢᱮᱞᱟ ᱦᱩᱭᱩᱜ ᱠᱟᱱᱟ, ᱢᱟᱱᱮ ᱩᱱᱫᱤᱱ ᱫᱚ ᱠᱳᱵᱷᱤᱰ-19 ᱛᱮ ᱵᱚᱱᱫᱚ ᱜᱮ ᱛᱟᱦᱮᱸ ᱞᱮᱱᱟ ᱛᱚ᱾ ᱦᱮᱸ, ᱦᱮᱸ, ᱦᱮᱸ᱾ ᱟᱨ ᱛᱚ ᱯᱟᱛᱟ ᱮᱱᱮᱡ ᱫᱚ ᱵᱟᱯᱮ ᱮᱱᱮᱡ ᱠᱟᱱ? ᱦᱮᱸ, ᱪᱟᱞᱟᱜ ᱟᱞᱮ ᱛᱚ, ᱱᱚᱜᱼᱚᱭ ᱞᱮ ᱵᱚᱞᱚᱭᱮᱱᱟ ᱛᱚ᱾ ᱚ᱾ ᱦᱮᱡ ᱚ, ᱦᱮᱡ ᱦᱮᱡ ᱵᱚᱞᱚᱭᱮᱱᱟ ᱯᱮ, ᱦᱮᱸ᱾ ᱦᱮᱸ, ᱚᱱᱛᱮ ᱠᱷᱚᱱ ᱟᱹᱪᱩᱨ ᱟᱹᱪᱩᱨ ᱛᱮᱞᱮ ᱪᱟᱞᱟᱜᱼᱟ᱾ ᱦᱮᱸ᱾ ᱴᱷᱤᱠ ᱜᱮᱭᱟ, ᱛᱟᱦᱚᱞᱮ ᱱᱩᱠᱩ ᱯᱮᱲᱟ ᱦᱚᱲ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱛᱤᱱᱟᱹᱜ ᱪᱮᱦᱨᱟ ᱢᱚᱱᱫᱤᱨ ᱠᱚ ᱧᱮᱞᱚᱜ ᱠᱟᱱᱟ᱾ ᱟᱹᱰᱤ ᱱᱟᱯᱟᱭ᱾ ᱛᱚ ᱯᱮᱲᱟ ᱵᱤᱴᱤ, ᱟᱯᱮ ᱫᱚ ᱚᱠᱟ ᱠᱷᱚᱱ ᱯᱮ ᱦᱮᱡ ᱠᱟᱱᱟ? ᱥᱟᱥᱚᱝᱜᱟ ᱠᱷᱚᱱᱟᱜ᱾ ᱚ, ᱥᱟᱥᱚᱝᱜᱟ ᱠᱷᱚᱱᱟᱜ᱾ ᱦᱮᱸ᱾ ᱚ, ᱥᱟᱥᱚᱝᱜᱟ ᱫᱚ ᱛᱤᱱ ᱥᱟᱺᱜᱤᱧ ᱛᱮ? ᱚᱱᱮ ᱛᱚ ᱳᱭ 10-20 ᱠᱤᱞᱳᱢᱤᱴᱟᱨ ᱪᱟᱞᱟᱜ ᱞᱟᱜᱟᱜᱼᱟ, ᱢᱤᱱᱤᱴ᱾ ᱚ᱾ ᱛᱚ ᱛᱤᱱᱟᱹᱜ ᱜᱟᱱ ᱯᱮ ᱦᱮᱡ ᱠᱟᱱ ᱛᱮ? ᱟᱹᱰᱤ ᱠᱷᱚᱡ ᱡᱚᱛᱚ ᱯᱷᱮᱢᱤᱞᱤ ᱞᱮ ᱦᱮᱡ ᱠᱟᱱᱟ, ᱯᱚᱨᱤᱵᱟᱨ᱾ ᱜᱟᱹᱰᱤ ᱛᱮ ᱥᱮ ᱛᱟᱲᱟᱢ? ᱛᱟᱲᱟᱢ ᱛᱮ, ᱛᱟᱲᱟᱢ ᱛᱮ᱾ ᱛᱟᱲᱟᱢ ᱛᱮ᱾ ᱚ, ᱢᱟᱱᱮ ᱫᱚᱢᱮ ᱫᱚ ᱵᱟᱝ ᱥᱟᱺᱜᱤᱧᱟ? ᱵᱟᱝ᱾ ᱛᱚ ᱯᱮᱲᱟ ᱵᱤᱴᱤ, ᱱᱚᱰᱮ ᱯᱟᱛᱟ ᱧᱮᱞ ᱯᱮ ᱪᱮᱫ ᱞᱮᱠᱟ ᱨᱟᱹᱥᱠᱟᱹ ᱜᱮᱯᱮ ᱵᱩᱡᱷᱟᱹᱣ ᱫᱟ ᱛᱚ? ᱵᱷᱟᱹᱜᱤ ᱜᱮ ᱨᱟᱹᱥᱠᱟᱹ ᱠᱮᱫᱟᱞᱮ ᱛᱚ, ᱮᱱᱮᱡ ᱠᱮᱫᱟᱞᱮ᱾ ᱚ, ᱮᱱᱮᱡ ᱠᱮᱫᱟ ᱯᱮ? ᱚ᱾ ᱛᱚ ᱯᱟᱛᱟ ᱵᱟᱞᱮ ᱮᱱᱮᱡᱟ, ᱯᱟᱛᱟ ᱦᱮᱸ᱾ ᱠᱟᱱᱟ᱾ ᱛᱚ ᱮᱱᱮᱡ ᱛᱚ ᱞᱟᱜᱟᱜ ᱜᱮᱭᱟ᱾ ᱛᱚ ᱯᱮᱲᱟ ᱵᱤᱴᱤ, ᱢᱟᱱᱮ ᱟᱯᱮᱭᱟᱜ ᱧᱩᱛᱩᱢ ᱫᱚ? ᱧᱩᱛᱩᱢ ᱫᱚ ᱵᱟᱝ ᱪᱮᱫ ᱞᱟᱹᱜᱤᱫ? ᱵᱟᱝ, ᱧᱩᱛᱩᱢ ᱦᱚᱸ ᱫᱚᱨᱠᱟᱨᱚᱜ ᱠᱟᱱᱟ᱾ ᱞᱚᱠᱠᱷᱤ ᱥᱚᱨᱮᱱ, ᱜᱤᱛᱟ ᱥᱚᱨᱮᱱ᱾ ᱵᱤᱴᱤ ᱟᱢᱟᱜ? ᱜᱤᱛᱟ ᱥᱚᱨᱮᱱ᱾ ᱟᱨ ᱵᱤᱴᱤ ᱟᱢᱟᱜ? ᱥᱩᱢᱤᱛᱟ ᱦᱮᱢᱵᱨᱚᱢ᱾ ᱚ, ᱥᱩᱢᱤᱛᱟ ᱦᱮᱢᱵᱨᱚᱢ᱾ ᱛᱚ ᱜᱟᱛᱮ ᱠᱚ, ᱩᱱᱠᱩ ᱯᱮᱲᱟ ᱵᱤᱴᱤ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱦᱮᱸ᱾ ᱛᱚ ᱜᱟᱛᱮ ᱠᱚ, ᱱᱟᱜᱚᱨ ᱫᱚᱞᱟ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱠᱚ ᱟᱹᱪᱩᱨᱚᱜ ᱠᱟᱱᱟ᱾ ᱛᱚ ᱜᱟᱛᱮ ᱠᱚ, ᱠᱟᱹᱴᱤᱡ ᱥᱟᱺᱜᱤᱧ ᱧᱚᱜ ᱠᱟᱹᱴᱤᱡ ᱤᱧ ᱩᱫᱩᱜ ᱟᱯᱮ ᱠᱟᱱᱟ, ᱧᱮᱞ ᱛᱟᱵᱚᱱ ᱯᱮ᱾ ᱱᱚᱜᱼᱚᱭ ᱠᱚ ᱧᱮᱞ ᱫᱟᱲᱮᱭᱟᱜ ᱠᱟᱱᱟ ᱯᱮ᱾ ᱛᱚ ᱟᱨᱚ ᱱᱚᱛᱮᱧ ᱩᱫᱩᱜ ᱟᱯᱮ ᱠᱟᱱᱟ, ᱧᱮᱞ ᱛᱟᱵᱚᱱ ᱯᱮ᱾ ᱛᱚ ᱜᱟᱛᱮ ᱠᱚ, ᱱᱚᱰᱮ ᱫᱚ ᱢᱟᱱᱮ ᱜᱟᱹᱰᱤ ᱟᱹᱪᱩᱨᱚᱜ ᱠᱟᱱᱟ, ᱢᱟᱱᱮ ᱜᱟᱹᱰᱤ ᱨᱮ ᱦᱚᱲ ᱠᱚ ᱫᱮᱡᱚᱜ ᱠᱟᱱᱟ ᱠᱚ᱾ ᱛᱚ ᱜᱟᱛᱮ ᱠᱚ, ᱱᱤᱛᱚᱜ ᱟᱹᱪᱩᱨᱚᱜᱼᱟ ᱛᱟᱦᱚᱞᱮ ᱦᱚᱲ ᱠᱚ᱾ ᱛᱚ ᱜᱟᱛᱮ ᱠᱚ, ᱧᱮᱞ ᱛᱟᱵᱚᱱ ᱯᱮ᱾ ᱛᱚ ᱜᱟᱛᱮ ᱠᱚ, ᱪᱟᱹᱞᱩᱭ ᱫᱟᱠᱚ ᱱᱤᱛᱚᱜ ᱫᱚ᱾ ᱛᱚ ᱧᱮᱞ ᱛᱟᱵᱚᱱ ᱯᱮ᱾ ᱢᱚᱱᱫᱤᱨ ᱠᱚᱯᱮ ᱧᱮᱞ ᱫᱟᱲᱮᱭᱟᱜ ᱠᱟᱱᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱮᱱ ᱱᱟᱜᱚᱨᱫᱚᱞᱟ᱾ ᱜᱟᱛᱮ ᱠᱚ, ᱱᱚᱣᱟ ᱵᱞᱚᱜ ᱡᱟᱦᱟᱸ ᱵᱚᱱ ᱧᱮᱞ ᱠᱮᱫᱟ, ᱱᱚᱣᱟ ᱵᱞᱚᱜ ᱡᱩᱫᱤ ᱵᱚᱱ ᱠᱩᱥᱤᱭᱟᱜᱼᱟ, ᱛᱟᱦᱚᱞᱮ ᱞᱟᱭᱤᱠ, ᱥᱟᱵᱥᱠᱨᱟᱭᱤᱵ ᱟᱨ ᱠᱚᱢᱮᱱᱴ ᱫᱚ ᱟᱞᱚᱵᱚᱱ ᱦᱤᱲᱤᱧ ᱢᱟ᱾ ᱡᱟᱹᱨᱩᱲ ᱥᱟᱵᱥᱠᱨᱟᱭᱤᱵ ᱯᱮ, ᱥᱟᱶᱛᱮ ᱵᱮᱞ ᱟᱭᱠᱚᱱ ᱜᱷᱚᱱᱴᱤ ᱦᱚᱸ ᱯᱨᱮᱥ ᱛᱚᱨᱟᱭ ᱛᱟᱵᱚᱱ ᱯᱮ, ᱛᱚ ᱟᱵᱚ ᱠᱚ ᱛᱟᱞᱟᱨᱮ ᱱᱟᱯᱟᱭ ᱱᱟᱯᱟᱭ ᱵᱞᱚᱜ ᱧᱟᱢ ᱞᱟᱹᱜᱤᱫ᱾ ᱛᱚ ᱜᱟᱛᱮ ᱠᱚ, ᱢᱟ ᱮᱱᱠᱷᱟᱱ ᱡᱚᱦᱟᱨ᱾